ᱡᱚᱦᱟᱨ, ᱤᱧ ᱠᱟᱱᱩ ᱥᱚᱨᱮᱱ, ᱟᱯᱮ ᱥᱟᱱᱟᱢ ᱠᱚᱜᱮ ᱜᱞᱳᱵᱟᱞ ᱱᱤᱭᱩᱡᱽ ᱨᱮᱧ ᱥᱟᱹᱜᱩᱱ ᱫᱟᱨᱟᱢ ᱯᱮᱭᱟ᱾ ᱧᱮᱞᱟᱵᱚᱱ ᱱᱤᱭᱟᱹ ᱦᱟᱯᱛᱟ ᱨᱮᱱᱟᱜ ᱢᱟᱨᱟᱝ ᱠᱷᱚᱵᱚᱨ ᱠᱚ᱾ South Korea, United States of America ᱞᱮᱠᱟᱱ ᱫᱤᱥᱚᱢ, ᱩᱱᱠᱩ ᱥᱟᱞᱟᱜ ᱵᱤᱵᱟᱹᱫ ᱵᱟᱹᱲᱛᱤ ᱤᱫᱤᱜ ᱠᱟᱱᱛᱮ ᱤᱱᱴᱟᱨᱠᱚᱱᱴᱤᱱᱮᱱᱴᱟᱞ ᱵᱮᱞᱤᱥᱴᱤᱠ ᱢᱤᱥᱟᱭᱤᱞ ᱨᱮᱱᱟᱜ ᱚᱨᱰᱟᱨ ᱮᱢ ᱠᱮᱫᱟᱭ ᱱᱚᱨᱛᱷ ᱠᱳᱨᱤᱭᱟ ᱨᱮᱱ ᱥᱩᱯᱨᱤᱢ ᱞᱤᱰᱟᱨ ᱠᱤᱢ ᱡᱚᱝ ᱩᱱ᱾ ᱤᱭᱩᱱᱟᱭᱴᱮᱰ ᱥᱴᱮᱴᱥ ᱚᱯᱷ ᱟᱢᱮᱨᱤᱠᱟᱣᱟᱜ ᱦᱩᱢᱠᱤ ᱛᱟᱭᱚᱢ ᱱᱚᱨᱛᱷ ᱠᱳᱨᱤᱭᱟ ᱨᱮᱱ ᱥᱩᱯᱨᱤᱢ ᱞᱤᱰᱟᱨ ᱠᱤᱢ ᱡᱚᱝ ᱩᱱ ᱱᱟᱣᱟ ᱰᱮᱵᱷᱞᱚᱯᱤᱝ ᱤᱱᱴᱟᱨᱠᱚᱱᱴᱤᱱᱮᱱᱴᱟᱞ ᱵᱮᱞᱤᱥᱴᱤᱠ ᱢᱤᱥᱟᱭᱤᱞ ᱟᱨ ᱢᱟᱨᱟᱝ ᱱᱤᱭᱩᱠᱞᱤᱭᱟᱨ ᱟᱨᱥᱮᱱᱟᱞ ᱨᱮᱱᱟᱜ ᱚᱨᱰᱟᱨ ᱮᱢ ᱠᱮᱫᱟᱭ᱾ ᱵᱟᱲᱟᱭ ᱛᱮᱱᱟᱜ ᱠᱟᱛᱷᱟ ᱠᱟᱱᱟ, ᱱᱚᱨᱛᱷ ᱠᱳᱨᱤᱭᱟ ᱟᱨ ᱥᱟᱣᱩᱛᱷ ᱠᱳᱨᱤᱭᱟ ᱢᱩᱫᱽᱨᱮ ᱵᱤᱵᱟᱹᱫ ᱵᱟᱹᱲᱛᱤ ᱤᱫᱤᱜ ᱠᱟᱱᱟ᱾ ᱫᱤᱥᱚᱢ ᱨᱮᱱᱟᱜ ᱳᱭᱛᱤᱡᱽᱡᱚ ᱟᱨ ᱥᱩᱨᱚᱠᱠᱷᱟ ᱞᱟᱹᱜᱤᱫ ᱠᱤᱢ ᱡᱚᱝ ᱩᱱ ᱢᱤᱞᱤᱴᱟᱨᱤ ᱯᱟᱣᱟᱨ ᱵᱟᱹᱲᱛᱤ ᱨᱮᱱᱟᱜ ᱠᱟᱛᱷᱟ ᱦᱚᱸᱭ ᱢᱮᱱ ᱟᱠᱟᱫᱟ᱾ ᱚᱸᱰᱮ ᱨᱮᱱ ᱣᱟᱨᱠᱟᱨᱥ ᱯᱟᱨᱴᱤ ᱥᱟᱞᱟᱜ ᱦᱚᱸ ᱦᱟᱭ ᱞᱮᱵᱮᱞ ᱢᱤᱴᱤᱝ ᱠᱚᱨᱟᱣ ᱠᱟᱫᱟᱭ᱾ ᱥᱟᱣᱩᱛᱷ ᱠᱳᱨᱤᱭᱟ ᱥᱟᱞᱟᱜ ᱵᱚᱰᱟᱨ ᱵᱤᱵᱟᱹᱫ ᱛᱟᱭᱚᱢ ᱜᱮ ᱱᱚᱣᱟ ᱦᱟᱭ ᱞᱮᱵᱮᱞ ᱢᱤᱴᱤᱝ ᱦᱩᱭ ᱟᱠᱟᱱᱟ᱾ ᱠᱤᱢ ᱡᱚᱝ ᱩᱱ ᱫᱚ ᱱᱚᱨᱛᱷ ᱠᱳᱨᱤᱭᱟ ᱨᱮᱱ ᱥᱩᱯᱨᱤᱢ ᱞᱤᱰᱟᱨ ᱠᱟᱱᱟᱭ᱾ ᱱᱚᱣᱟ ᱦᱩᱫᱟᱹ ᱨᱮ ᱢᱮᱱᱟᱜ ᱠᱟᱫᱮᱭᱟ 2011 ᱥᱟᱹᱦᱤᱛ ᱠᱷᱚᱱ, ᱟᱡ ᱵᱟᱵᱟ ᱵᱚᱸᱜᱟ ᱛᱟᱞᱟ ᱛᱟᱭᱚᱢ᱾ ᱱᱚᱨᱛᱷ ᱠᱳᱨᱤᱭᱟ ᱨᱮ ᱠᱤᱢ ᱡᱚᱝ ᱩᱱᱟᱜ ᱠᱟᱛᱷᱟ ᱜᱮ ᱢᱩᱪᱟᱹᱫ ᱠᱟᱛᱷᱟ ᱠᱟᱱᱟ᱾ ᱱᱤᱛ ᱠᱳᱨᱤᱭᱟ ᱨᱮᱱᱟᱜ ᱣᱟᱨᱠᱟᱨᱥ ᱯᱟᱨᱴᱤ ᱨᱮᱱ ᱡᱮᱱᱟᱨᱮᱞ ᱥᱮᱠᱨᱮᱴᱟᱨᱤ ᱢᱮᱱᱟᱜ ᱠᱟᱫᱮᱭᱟ᱾ 2016 ᱥᱟᱹᱦᱤᱛ ᱠᱷᱚᱱ ᱥᱴᱮᱴ ᱮᱯᱷᱮᱭᱟᱨᱥ ᱱᱚᱨᱛᱷ ᱠᱳᱨᱤᱭᱟ ᱨᱮᱱ ᱯᱨᱮᱥᱤᱰᱮᱱᱴ ᱢᱮᱱᱟᱜ ᱠᱟᱫᱮᱭᱟ᱾ ᱱᱚᱨᱛᱷ ᱠᱳᱨᱤᱭᱟ ᱟᱨᱢᱰ ᱯᱷᱳᱨᱥ ᱨᱮᱱ ᱦᱚᱸ ᱥᱩᱯᱨᱤᱢ ᱠᱚᱢᱟᱱᱰᱟᱨ ᱠᱟᱱᱟᱭ ᱠᱤᱢ ᱡᱚᱝ ᱩᱱ᱾ ᱩᱱᱤᱭᱟᱜ ᱡᱟᱱᱟᱢ ᱦᱩᱭ ᱞᱮᱱᱟ ᱱᱚᱨᱛᱷ ᱠᱳᱨᱤᱭᱟ ᱫᱤᱥᱚᱢ ᱨᱮᱱᱟᱜ ᱠᱮᱯᱤᱴᱟᱞ ᱯᱚᱝᱭᱟᱝ ᱨᱮ 8 ᱡᱟᱱᱩᱣᱟᱨᱤ 1982 ᱨᱮ᱾ ᱟᱡ ᱵᱟᱵᱟ ᱠᱤᱢ ᱡᱚᱝ ᱤᱞ ᱦᱚᱸ ᱱᱚᱨᱛᱷ ᱠᱳᱨᱤᱭᱟ ᱨᱮᱱ ᱥᱩᱯᱨᱤᱢ ᱞᱤᱰᱟᱨ ᱛᱟᱦᱮᱸ ᱠᱟᱱᱟᱭ᱾ ᱱᱩᱠᱩ ᱠᱤᱢ ᱵᱚᱝᱥᱚ ᱜᱮ ᱟᱭᱢᱟ ᱥᱮᱨᱢᱟ ᱠᱷᱚᱱ ᱱᱚᱨᱛᱷ ᱠᱳᱨᱤᱭᱟ ᱠᱚ ᱥᱟᱥᱚᱱ ᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱟᱢᱢᱩ ᱠᱟᱥᱢᱤᱨ ᱨᱮ ᱫᱚᱦᱨᱟ ᱫᱷᱟᱣ ᱛᱮ ᱴᱟᱨᱜᱮᱴ ᱠᱤᱞᱤᱝ ᱦᱩᱭ ᱟᱠᱟᱱᱟ, ᱡᱟᱦᱟᱸ ᱨᱮ ᱵᱟᱨᱭᱟ ᱴᱮᱨᱚᱨᱤᱥᱴ ᱨᱟᱡᱚᱨᱤ ᱦᱚᱱᱚᱛ ᱨᱮᱱᱟᱜ ᱰᱟᱝᱨᱤ ᱨᱮ ᱯᱩᱱ ᱦᱚᱲ ᱜᱩᱞᱤ ᱠᱟᱛᱮ ᱠᱚ ᱜᱚᱡ ᱠᱟᱫ ᱠᱚᱣᱟ᱾ ᱵᱟᱲᱟᱭ ᱠᱟᱱᱟ ᱡᱮ ᱩᱱᱠᱩ ᱯᱩᱱ ᱦᱚᱲ ᱫᱚ ᱦᱤᱱᱫᱩ ᱜᱟᱛᱟᱠ ᱨᱮᱱ ᱠᱟᱱᱟ ᱠᱚ᱾ ᱴᱮᱨᱚᱨᱤᱥᱴ ᱠᱚᱣᱟᱜ ᱱᱚᱣᱟ ᱯᱷᱟᱭᱨᱤᱝ ᱨᱮ ᱯᱩᱱ ᱦᱚᱲ ᱠᱚ ᱜᱚᱡ ᱟᱠᱟᱱᱟ ᱟᱨ ᱛᱩᱨᱩᱭ ᱜᱚᱴᱟᱝ ᱦᱚᱲ ᱠᱚ ᱜᱷᱟᱹᱞ ᱟᱠᱟᱱᱟ᱾ ᱡᱟᱢᱢᱩ ᱠᱟᱥᱢᱤᱨ ᱨᱮ ᱫᱚᱦᱲᱟ ᱫᱷᱟᱣ ᱛᱮ ᱴᱟᱨᱜᱮᱴ ᱠᱤᱞᱤᱝ ᱦᱩᱭ ᱟᱠᱟᱱᱟ, ᱡᱟᱦᱟᱸ ᱨᱮ ᱵᱟᱨᱭᱟ ᱢᱮᱦᱟ ᱮᱥᱮᱫ ᱠᱟᱛᱮ ᱴᱮᱨᱚᱨᱤᱥᱴ ᱠᱤᱱ ᱦᱮᱡ ᱠᱟᱱ ᱛᱟᱦᱮᱱᱟ ᱟᱨ LAC ᱥᱩᱨ ᱨᱮ ᱢᱮᱱᱟᱜ ᱟᱠᱟᱫ ᱨᱟᱡᱚᱨᱤ ᱦᱚᱱᱚᱛ ᱨᱮᱭᱟᱜ ᱰᱟᱝᱨᱤ ᱟᱛᱩ ᱨᱮ ᱟᱪᱠᱟ ᱩᱱᱠᱩ ᱴᱮᱨᱚᱨᱤᱥᱴ ᱦᱮᱡ ᱠᱟᱛᱮ ᱯᱷᱟᱭᱨᱤᱝ ᱠᱚ ᱮᱛᱚᱦᱚᱵ ᱠᱮᱫᱟ, ᱡᱟᱦᱟᱸ ᱨᱮ ᱯᱩᱱᱭᱟ ᱦᱤᱱᱫᱩ ᱜᱟᱛᱟᱠ ᱨᱮᱱ ᱦᱚᱲ ᱜᱚᱡ ᱠᱟᱱᱟ ᱟᱨ ᱱᱚᱣᱟ ᱜᱷᱚᱴᱚᱱ ᱨᱮ ᱛᱩᱨᱩᱭ ᱜᱚᱴᱟᱝ ᱦᱚᱲ ᱠᱚ ᱜᱷᱟᱹᱞ ᱟᱠᱟᱱᱟ᱾ ᱱᱩᱠᱩ ᱡᱟᱦᱟᱸ ᱛᱩᱨᱩᱭ ᱜᱚᱴᱟᱝ ᱦᱚᱲ ᱠᱚ ᱜᱷᱟᱹᱞ ᱟᱠᱟᱱᱟ, ᱡᱟᱦᱟᱸᱭ ᱠᱚᱣᱟᱜ ᱦᱟᱞᱚᱛ ᱱᱤᱛᱚᱜ ᱟᱹᱰᱤ ᱜᱮ ᱵᱟᱹᱲᱤᱡ ᱢᱮᱱᱟᱜ ᱟᱠᱟᱫᱟ ᱟᱨ ᱩᱱᱠᱩ ᱮᱭᱟᱨᱞᱤᱯᱷᱴ ᱦᱚᱛᱮᱡ ᱛᱮ ᱡᱚᱢᱢᱩ ᱠᱟᱥᱢᱤᱨ ᱨᱮᱭᱟᱜ GTA ᱨᱮᱠᱚ ᱵᱷᱩᱨᱛᱤ ᱟᱠᱟᱫ ᱠᱚᱣᱟ᱾ ᱵᱟᱲᱟᱭ ᱠᱟᱱᱟ ᱡᱮ ᱱᱚᱣᱟ ᱜᱷᱚᱴᱚᱱᱟ ᱨᱮ ᱞᱚᱥᱠᱚᱨ ᱮ ᱛᱟᱭᱵᱟ ᱥᱟᱶ ᱡᱚᱲᱟᱣ ᱠᱟᱱ ᱜᱚᱱᱚᱴᱷᱚᱱ TRF ᱱᱚᱣᱟ ᱜᱷᱚᱴᱚᱱᱟ ᱨᱮᱭᱟᱜ ᱫᱟᱹᱭ ᱠᱚ ᱦᱟᱛᱟᱣ ᱠᱮᱫᱟ᱾ ᱱᱤᱛ ᱚᱱᱟ ᱠᱚ ᱴᱚᱴᱷᱟ ᱨᱮ ᱯᱷᱟᱹᱫ ᱟᱨ ᱯᱩᱞᱤᱥ ᱯᱟᱦᱴᱟ ᱠᱷᱚᱱᱟᱜ ᱱᱟᱠᱟᱵᱚᱱᱫᱤ ᱠᱚ ᱠᱚᱨᱟᱣ ᱠᱟᱫᱟ ᱟᱨ ᱩᱱᱠᱩ ᱴᱮᱨᱚᱨᱤᱥᱴ ᱠᱚ ᱯᱟᱱᱛᱮ ᱠᱚ ᱞᱟᱹᱜᱤᱫ ᱛᱮ ᱚᱵᱷᱤᱭᱟᱱ ᱛᱚᱸᱜᱮ ᱠᱚ ᱫᱚᱦᱚ ᱟᱠᱟᱫᱟ᱾ ᱡᱟᱦᱟᱸ ᱡᱟᱦᱟᱸᱭ ᱜᱷᱟᱨᱚᱸᱡᱽ ᱨᱮᱱ ᱦᱚᱲ ᱠᱚ ᱵᱚᱸᱜᱟ ᱛᱟᱞᱟᱣ ᱠᱟᱱᱟ, ᱩᱱᱠᱩ ᱜᱷᱟᱨᱚᱸᱡᱽ ᱨᱮ ᱱᱤᱛᱚᱜ ᱫᱩᱠ ᱨᱮᱭᱟᱜ ᱪᱮᱴᱮᱨ ᱧᱩᱨ ᱠᱟᱜ ᱠᱚᱣᱟ ᱟᱨ ᱨᱟᱜ ᱨᱟᱜ ᱛᱩᱞᱩᱡ ᱛᱮ ᱟᱠᱚᱣᱟᱜ ᱫᱩᱠᱷᱟᱹᱞ ᱠᱟᱛᱷᱟ ᱠᱚ ᱞᱟᱹᱭᱮᱫ ᱠᱟᱱᱟ᱾ मैं एक अपने काम से आज आया तो इधर से मैं निकला तो मैं घर पहुंचा तो 15-20 मिनट हुए मुझे घर पहुंचे हुए, तो बस अचानक फायरिंग की आवाज़ सुनाई दी। मैं बाहर निकला तो बाहर बेड़े में आगे आया तो आगे फायरिंग ज़्यादा शुरू हो गई। हमारे साथ बच्चे थे मेरे छोटे छोटे, वो घबराने लगे, बोले, "पापा इधर आ जाएंगे फायरिंग, आप अंदर चलो, अंदर चलो।" फिर हम अंदर चले गए, हमने रूम बंद कर दिया। फिर यहाँ से फायरिंग रुका तो फिर आगे जाके फायरिंग हुआ, वहाँ से फिर निकले तो चार जगह फायरिंग की है रात को उन्होंने। उसके बाद फिर हम तो रात को पूरी रात ऐसे अंदर बंद कमरे में रहे, तो बाहर निकले नहीं। अभी सुबह लो खुला तो फिर हम बाहर आए। ये आपके क्या रिलेशन में थे या रिलेटिव थे कोई? यहाँ ये मेरे भतीजा था, दोनों भतीजे थे ये मेरे। कितने लोग मारे गए यहाँ पे? तो अभी एक मेरा भतीजा है, तो दो, एक वो प्रीतम लाल है, एक उसका लड़का है। ᱡᱟᱦᱟᱸᱭ ᱯᱩᱱ ᱦᱚᱲ ᱴᱮᱨᱚᱨᱤᱥᱴ ᱠᱚ ᱜᱚᱡ ᱠᱟᱜ ᱠᱚᱣᱟ, ᱩᱱᱠᱩ ᱠᱚᱣᱟᱜ ᱧᱩᱛᱩᱢ ᱫᱚ ᱦᱩᱭᱩᱜ ᱠᱟᱱᱟ, ᱢᱤᱫ ᱦᱚᱲᱟᱜ ᱫᱚ ᱫᱤᱯᱚᱠ ᱠᱩᱢᱟᱨ, ᱡᱟᱦᱟᱸᱭᱟᱜ ᱵᱚᱭᱮᱥ ᱫᱚ 23 ᱥᱮᱨᱢᱟ, ᱫᱚᱥᱟᱨ ᱦᱚᱲᱟᱜ ᱢᱟᱨᱮᱯᱷᱟᱛ ᱥᱚᱛᱤᱥ ᱠᱩᱢᱟᱨ, ᱡᱟᱦᱟᱸᱭᱟᱜ ᱩᱢᱮᱨ ᱫᱚ 45 ᱥᱮᱨᱢᱟ, ᱥᱤᱵᱯᱟᱞ ᱩᱨᱯᱷ ᱟᱥᱤᱥ ᱠᱩᱢᱟᱨ, ᱡᱟᱦᱟᱸᱭᱟᱜ ᱩᱢᱮᱨ ᱫᱚ 32 ᱥᱮᱨᱢᱟ, ᱟᱨ ᱯᱨᱤᱛᱚᱢ ᱞᱟᱞ, ᱡᱟᱦᱟᱸᱭᱟᱜ ᱩᱢᱮᱨ ᱫᱚ 56 ᱥᱮᱨᱢᱟ ᱞᱮᱠᱟᱛᱮ ᱵᱟᱲᱟᱭ ᱟᱠᱟᱱᱟ᱾ ᱱᱩᱠᱩ ᱥᱟᱱᱟᱢ ᱦᱚᱲ ᱜᱮ ᱡᱚᱢᱢᱩ ᱠᱟᱥᱢᱤᱨ ᱨᱮᱭᱟᱜ ᱨᱟᱡᱳᱨᱤ ᱰᱟᱝᱨᱤ ᱟᱛᱳ ᱨᱮᱱ ᱠᱟᱱᱟ ᱠᱚ ᱟᱨ ᱱᱩᱠᱩ ᱯᱩᱱ ᱦᱚᱲ ᱜᱮ ᱢᱤᱫ ᱟᱨ ᱢᱤᱫ ᱨᱮᱱ ᱥᱟᱹᱜᱟᱹᱭᱟᱱ ᱦᱚᱲ ᱠᱟᱱᱟ ᱠᱚ᱾ ᱵᱟᱲᱟᱭ ᱠᱟᱱᱟ ᱡᱮ ᱵᱟᱨᱭᱟ ᱡᱟᱦᱟᱸ ᱴᱮᱨᱚᱨᱤᱥᱴ ᱢᱮᱫᱦᱟ ᱛᱚᱞ ᱠᱟᱛᱮ ᱦᱮᱡ ᱠᱟᱱ ᱛᱟᱦᱮᱱᱟ ᱠᱤᱱ, ᱡᱟᱦᱟᱸ ᱫᱚ ᱟᱪᱠᱟ ᱦᱚᱞᱟ ᱦᱮᱡ ᱠᱟᱛᱮ ᱯᱮᱭᱟ ᱚᱲᱟᱜ ᱨᱮ ᱯᱷᱟᱭᱨᱤᱝ ᱠᱤᱱ ᱮᱛᱚᱦᱚᱵ ᱠᱮᱫᱟ ᱟᱨ ᱱᱚᱣᱟ ᱯᱮᱱᱮ ᱚᱲᱟᱜ ᱜᱮ 50 ᱢᱤᱴᱟᱨ ᱥᱟᱺᱜᱤᱧ ᱥᱟᱺᱜᱤᱧ ᱨᱮ ᱛᱟᱦᱮᱸ ᱠᱟᱱᱟ᱾ ᱱᱚᱣᱟ ᱜᱷᱚᱴᱚᱱᱟ ᱵᱟᱵᱚᱛ ᱛᱮ ᱚᱸᱰᱮᱨᱮᱱ ᱛᱷᱟᱹᱱᱤᱛ ᱦᱚᱲ ᱠᱚᱣᱟᱜ ᱞᱟᱹᱭ ᱞᱮᱠᱟᱛᱮ ᱵᱟᱲᱟᱭ ᱠᱟᱱᱟ ᱡᱮ ᱦᱚᱞᱟ ᱟᱹᱭᱩᱵ ᱵᱤᱨ 7 ᱵᱟᱡᱟ ᱞᱮᱠᱟ ᱱᱚᱣᱟ ᱜᱷᱚᱴᱚᱱᱟ ᱦᱩᱭ ᱟᱠᱟᱱᱟ, ᱡᱟᱦᱟᱸ ᱨᱮ ᱢᱤᱫᱴᱟᱝ ᱟᱛᱚᱝᱠᱵᱟᱫᱤ ᱫᱚ ᱢᱤᱫ ᱚᱲᱟᱜ ᱨᱮ ᱵᱚᱞᱚ ᱠᱟᱛᱮ ᱚᱲᱟᱜ ᱦᱚᱲᱟᱜ ᱟᱫᱷᱟᱨ ᱠᱟᱨᱰ ᱮ ᱧᱮᱞ ᱠᱮᱫᱟᱭ ᱟᱨ ᱟᱫᱷᱟᱨ ᱠᱟᱨᱰ ᱧᱮᱞ ᱛᱟᱭᱚᱢ ᱜᱮ ᱯᱷᱟᱭᱨᱤᱝ ᱮ ᱮᱛᱚᱦᱚᱵ ᱠᱮᱫᱟᱭ᱾ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱜᱷᱚᱴᱚᱱᱟ ᱤᱫᱤ ᱠᱟᱛᱮ ᱨᱟᱡᱳᱨᱤ ᱦᱟᱥᱯᱟᱛᱟᱞ ᱥᱟᱢᱟᱝ ᱨᱮ ᱟᱹᱰᱤ ᱜᱟᱱ ᱦᱚᱲ ᱛᱤᱦᱤᱧ ᱨᱮᱦᱲᱟ ᱨᱮᱠᱚ ᱫᱩᱲᱩᱵ ᱠᱟᱱᱟ᱾ ᱚᱸᱰᱮ ᱨᱮᱱ ᱛᱷᱟᱹᱱᱤᱛ ᱦᱚᱲ ᱠᱚᱣᱟᱜ ᱱᱚᱣᱟ ᱟᱨᱳᱯ ᱢᱮᱱᱟᱜ ᱠᱟᱫᱟ ᱡᱮ ᱚᱸᱰᱮ ᱨᱮᱱ ᱡᱤᱞᱟ ᱯᱨᱚᱥᱟᱥᱚᱱ ᱵᱷᱤᱞᱮᱡᱽ ᱰᱤᱯᱷᱮᱱᱥ ᱜᱨᱩᱯ ᱨᱮᱱ ᱢᱮᱢᱵᱟᱨ ᱠᱚᱣᱟᱜ ᱡᱟᱦᱟᱸ ᱦᱟᱛᱤᱭᱟᱨ ᱛᱟᱦᱮᱸ ᱠᱟᱱᱟ, ᱚᱱᱟ ᱨᱩᱣᱟᱹᱲ ᱦᱟᱛᱟᱣ ᱠᱟᱫᱟ ᱠᱚ ᱟᱨ ᱱᱚᱣᱟ ᱠᱚ ᱨᱟᱹᱜᱤ ᱠᱟᱛᱮ ᱜᱮ ᱛᱤᱦᱤᱧ ᱨᱟᱡᱚᱨᱤ ᱵᱚᱱᱫ ᱠᱚ ᱦᱚᱦᱚ ᱟᱠᱟᱫᱟ᱾ जी मनोज सिन्हा साहब आज यहाँ पर आए और डिस्ट्रिक्ट एडमिनिस्ट्रेशन टोटली फेलियर हो चुकी है। यहाँ पर हमें जो हमारी जितनी भी है, हम उनके समक्ष रखेंगे। कितने बजे ये हादसा हुआ सर, क्या कहना चाहेंगे? तकरीबन 7 बजे ये हादसा हुआ। 7 बजे ये हादसा होता है और जो यहाँ पर हमारी पुलिस जो है, 8:30 बजे यहाँ पहुँचती है। बड़े दुख के साथ ये कहना पड़ रहा है, अगर यहाँ पर लोग रात को ना अगर इनिशिएटिव लेते तो हमारी यहाँ चार नहीं, ये 10 की 10 जो हमारी आज लाशें यहाँ से जानी थी। जब पुलिस ने ये देखा कि सिविल जो हैं वो एक्टिव हो गए हैं, वहाँ से उठाकर ये हॉस्पिटल में जो ले आए हैं, जो डेड बॉडीज़ भी और जो बाकी जो इंजर्ड थे, तो उसके बाद जो है पुलिस वहाँ उनको देखकर उसके बाद उन लोगों को साथ रखकर पुलिस यहाँ पहुँचती है। हम इन एजेंसियों के ऊपर टोटली पूरी तरीके से फेलियर हो चुकी हैं, चाहे वो इंटेलिजेंसी हो, चाहे वो बाकी एजेंसियाँ जितनी भी हैं, पूरे तरीके से एक बहुत बड़ा हादसा। और फिर दोबारा इनकी गलती, उसके ऊपर और एक गलती कि रात को 2 बजे ये जो हमारी डेड बॉडी रिलीज़ करते हैं, रात को 2 बजे जहाँ डेड बॉडियाँ आती हैं, और अगर उस समय मैं और कोई सुरक्षा नहीं थी रात को, ना यहाँ पे कोई पुलिस थी, ना ही, और इतना और बड़ा हादसा, रात को 200 आदमी चौक में था डांगरी में। ᱡᱟᱦᱟᱸ ᱛᱤᱱᱟᱹᱜ ᱦᱚᱲ ᱠᱚ ᱵᱚᱸᱜᱟ ᱛᱟᱞᱟᱣ ᱠᱟᱱᱟ, ᱩᱱᱠᱩ ᱠᱚᱣᱟᱜ ᱜᱚᱡ ᱦᱚᱲᱢᱚ ᱫᱚᱦᱚ ᱠᱟᱛᱮ ᱟᱹᱰᱤ ᱜᱟᱱ ᱦᱚᱲ ᱱᱤᱛ ᱠᱚ ᱫᱷᱚᱨᱱᱟ ᱨᱮᱠᱚ ᱫᱩᱲᱩᱵ ᱟᱠᱟᱱᱟ ᱟᱨ ᱱᱮᱭᱟᱭ ᱧᱟᱢ ᱞᱟᱹᱜᱤᱫ ᱛᱮ ᱟᱨᱫᱟᱥᱚᱜ ᱠᱟᱱᱟ ᱠᱚ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱥᱟᱴᱞᱮᱡ ᱭᱚᱢᱩᱱᱟ ᱞᱤᱝᱠ ᱠᱮᱱᱮᱞ ᱨᱮᱱᱟᱜ ᱤᱥᱩ ᱤᱫᱤ ᱠᱟᱛᱮ ᱯᱟᱧᱡᱟᱵ ᱨᱮᱱ ᱥᱤᱨᱟᱹ ᱢᱚᱱᱛᱨᱤ ᱵᱷᱟᱜᱽᱣᱚᱱᱛ ᱢᱟᱱ ᱟᱨ ᱦᱚᱨᱤᱭᱟᱱᱟ ᱨᱮᱱ ᱥᱤᱨᱟᱹ ᱢᱚᱱᱛᱨᱤ ᱢᱚᱱᱳᱦᱚᱨ ᱞᱟᱞ ᱠᱷᱟᱴᱴᱟᱨ ᱡᱚᱞ ᱥᱚᱠᱛᱤ ᱨᱮᱱ ᱭᱩᱱᱤᱭᱚᱱ ᱢᱤᱱᱤᱥᱴᱟᱨ ᱜᱚᱡᱮᱱᱫᱨᱚ ᱥᱤᱝ ᱥᱮᱠᱷᱟᱣᱟᱛ ᱥᱟᱞᱟᱜ ᱠᱤᱱ ᱧᱟᱯᱟᱢ ᱮᱱᱟ ᱱᱮᱥᱱᱟᱞ ᱠᱮᱯᱤᱴᱟᱞ ᱨᱮᱱᱟᱜ ᱥᱨᱚᱢ ᱥᱚᱠᱛᱤ ᱵᱷᱚᱵᱚᱱ ᱨᱮ᱾ ᱥᱟᱴᱞᱮᱡ ᱱᱟᱹᱭ ᱵᱟᱧᱪᱟᱣ ᱦᱩᱭᱩᱜᱼᱟ, ᱚᱱᱟ ᱥᱟᱶᱛᱮ ᱱᱟᱹᱭ ᱨᱮᱱᱟᱜ ᱫᱟᱜ ᱦᱚᱸ ᱫᱚᱨᱠᱟᱨ ᱢᱮᱱᱛᱮ ᱞᱟᱹᱭ ᱟᱠᱟᱫᱟᱭ ᱵᱷᱟᱜᱽᱣᱚᱱᱛ ᱢᱟᱱ᱾ ᱥᱟᱛᱞᱮᱡ ᱭᱚᱢᱩᱱᱟ ᱞᱤᱝᱠ ᱤᱫᱤ ᱠᱟᱛᱮ ᱯᱟᱧᱡᱟᱵ ᱥᱤᱨᱟᱹ ᱢᱚᱱᱛᱨᱤ ᱥᱟᱞᱟᱜ ᱛᱮᱥᱟᱨ ᱫᱷᱟᱣ ᱢᱤᱴᱤᱝ ᱦᱩᱭᱮᱱᱟ ᱢᱮᱱᱛᱮ ᱞᱟᱹᱭ ᱟᱠᱟᱫᱟᱭ ᱦᱚᱨᱤᱭᱟᱱᱟ ᱥᱤᱨᱟᱹ ᱢᱚᱱᱛᱨᱤ ᱢᱚᱱᱳᱦᱚᱨ ᱞᱟᱞ ᱠᱷᱟᱴᱴᱟᱨ᱾ ᱟᱨᱦᱚᱸᱭ ᱞᱟᱹᱭ ᱟᱠᱟᱫᱟ, ᱱᱚᱣᱟ ᱨᱮᱱᱟᱜ ᱥᱚᱞᱦᱮ ᱡᱩᱫᱤ ᱵᱟᱝ ᱦᱩᱭᱩᱜᱼᱟ, ᱮᱱᱠᱷᱟᱱ ᱥᱩᱯᱨᱤᱢ ᱠᱳᱨᱴ ᱨᱮᱦᱚᱸ ᱠᱚ ᱪᱟᱞᱟᱜᱼᱟ᱾ हमारा सतलुज बचाने के चक्कर में हम, सतलुज बच जाए, सतलुज एक नदी, एक छोटा नाला बनता जा रहा है, तो हमारे पास पानी नहीं है, इसलिए हम किसी और स्टेट को पानी नहीं। ਸਾਡੇ ਜੱਜ ਆਉਣਗੇ, ਸਾਡੇ ਵਕੀਲ ਆਉਣਗੇ, ਸਾਡੇ ਬੈਸਟ ਜਿਹੜੇ ਵਕੀਲ ਨੇ ਅਸੀਂ ਭੇਜਾਂਗੇ। ਜੋ ਮਾਣਯੋਗ ਸੁਪਰੀਮ ਕੋਰਟ ਕਹੂਗੀ, ਅਸੀਂ ਲੜਾਂਗੇ ਕੇਸ। आज तीसरी मीटिंग थी। तीनों मीटिंग में अभी तक उसका कोई भी एमिकेबल सॉल्यूशन की ओर तरफ हम नहीं बढ़ पाए हैं। क्योंकि सुप्रीम कोर्ट ने जो डिक्री दी है, वो डिक्री ये दी है कि एसवाईएल का निर्माण होना चाहिए। उस निर्माण के लिए कोई एमिकेबल सॉल्यूशन निकालें, कैसे बनाया जा सकता है। लेकिन हमारे काउंटर पार्ट पंजाब के चीफ मिनिस्टर, उनके जो सारे अधिकारियों की टीम, वो इस विषय को अभी इस एजेंडे पर ही लाने के लिए तैयार नहीं है। उन्होंने कहा कि हमारे पास पानी नहीं है, पानी के बंटवारे पर बात करें। सुप्रीम कोर्ट को हम अवगत कराएंगे कि इस विषय को इस सीमा तक वो सोचते हैं। ᱜᱳᱣᱟ ᱨᱮᱱᱟᱜ ᱢᱚᱯᱟ ᱨᱮ ᱢᱚᱱᱳᱦᱚᱨ ᱯᱟᱨᱤᱠᱟᱨ ᱤᱱᱴᱟᱨᱱᱮᱥᱱᱟᱞ ᱮᱭᱟᱨᱯᱳᱨᱴ ᱛᱮᱭᱟᱨ ᱥᱟᱹᱛ ᱟᱠᱟᱱᱟ᱾ ᱚᱱᱟ ᱜᱩᱱᱩᱨᱚ ᱮᱛᱚᱦᱚᱵ ᱟᱠᱟᱱᱟ᱾ ᱰᱤᱥᱮᱢᱵᱚᱨ ᱨᱮᱱᱟᱜ 11 ᱛᱟᱹᱨᱤᱠᱷ ᱨᱮ ᱫᱤᱥᱚᱢ ᱨᱮᱱ ᱯᱨᱟᱭᱤᱢ ᱢᱤᱱᱤᱥᱴᱟᱨ ᱱᱚᱨᱮᱱᱫᱨᱚ ᱢᱳᱫᱤ ᱱᱚᱣᱟ ᱮᱭᱟᱨᱯᱳᱨᱴ ᱩᱰᱷᱟᱹᱣ ᱥᱟᱹᱜᱩᱱ ᱞᱮᱫᱟᱭ᱾ 2016 ᱨᱮᱱᱟᱜ ᱱᱚᱵᱷᱮᱢᱵᱚᱨ ᱨᱮ ᱱᱚᱣᱟ ᱮᱭᱟᱨᱯᱳᱨᱴ ᱛᱮᱭᱟᱨ ᱨᱮᱱᱟᱜ ᱢᱚᱧᱡᱩᱨᱤ ᱮᱢ ᱞᱮᱫᱟᱭ ᱢᱳᱫᱤ᱾ ᱰᱟᱵᱳᱞᱤᱢ ᱮᱭᱟᱨᱯᱳᱨᱴ ᱛᱟᱭᱚᱢ ᱱᱚᱣᱟ ᱜᱮ ᱜᱳᱣᱟ ᱨᱮᱱᱟᱜ ᱫᱚᱥᱟᱨ ᱤᱱᱴᱟᱨᱱᱮᱥᱱᱟᱞ ᱮᱭᱟᱨᱯᱳᱨᱴ ᱵᱮᱱᱟᱣ ᱮᱱᱟ᱾ ᱱᱚᱣᱟ ᱮᱭᱟᱨᱯᱳᱨᱴ ᱵᱮᱱᱟᱣ ᱠᱟᱱᱟ ᱢᱚᱱᱳᱦᱚᱨ ᱯᱟᱨᱤᱠᱟᱨᱟᱜ ᱧᱩᱛᱩᱢ ᱛᱮ, ᱡᱟᱦᱟᱸᱭ ᱫᱚ ᱢᱟᱨᱮ ᱤᱱᱰᱤᱭᱟ ᱨᱮᱱ ᱰᱤᱯᱷᱮᱱᱥ ᱢᱤᱱᱤᱥᱴᱟᱨ ᱛᱟᱦᱮᱸ ᱠᱟᱱᱟᱭ ᱟᱨ ᱜᱳᱣᱟ ᱨᱮᱱ ᱦᱚᱸ ᱢᱟᱨᱮ ᱥᱤᱨᱟᱹ ᱢᱚᱱᱛᱨᱤ ᱛᱟᱦᱮᱸ ᱠᱟᱱᱟᱭ᱾ ᱱᱚᱣᱟ ᱮᱭᱟᱨᱯᱳᱨᱴ ᱵᱮᱱᱟᱣ ᱨᱮ ᱠᱷᱚᱨᱪᱟ ᱯᱟᱲᱟᱣ ᱠᱟᱱᱟ 3000 ᱠᱳᱴᱤ ᱴᱟᱠᱟ᱾ 2019-20 ᱨᱮᱜᱮ ᱱᱚᱣᱟ ᱵᱮᱱᱟᱣ ᱥᱟᱹᱛ ᱨᱮᱱᱟᱜ ᱠᱟᱛᱷᱟ ᱛᱟᱦᱮᱸ ᱠᱟᱱᱟ, ᱢᱮᱱᱠᱷᱟᱱ ᱥᱩᱯᱨᱤᱢ ᱠᱳᱨᱴ ᱟᱜ ᱚᱨᱰᱟᱨ ᱠᱷᱟᱹᱛᱤᱨ ᱛᱮ ᱛᱟᱭᱚᱢ ᱞᱮᱱᱟ᱾